ᱥᱟᱱᱟᱢ ᱠᱚᱜᱮ ᱡᱚᱦᱟᱨ᱾ ᱟᱵᱚ ᱡᱚᱛᱚ ᱦᱚᱲ ᱦᱩᱰᱤᱧ ᱠᱟᱹᱢᱤ ᱠᱷᱚᱱ ᱜᱮ ᱢᱟᱨᱟᱝᱚᱜ ᱞᱟᱹᱜᱤᱫ ᱵᱚ ᱪᱮᱥᱴᱟᱭᱟ᱾ ᱡᱟᱦᱟᱸ ᱞᱮᱠᱟ ᱦᱩᱰᱤᱧ ᱠᱷᱚᱱ ᱵᱚ ᱢᱟᱨᱟᱝ ᱟᱠᱟᱱᱟ, ᱚᱱᱠᱟ ᱜᱮ ᱡᱚᱛᱚ ᱠᱟᱹᱢᱤ ᱠᱷᱮᱛᱨᱚ ᱨᱮᱜᱮ ᱦᱩᱰᱤᱧ ᱠᱟᱹᱢᱤ ᱠᱷᱚᱱ ᱢᱟᱨᱟᱝ ᱠᱟᱹᱢᱤ ᱞᱟᱹᱜᱤᱫ ᱞᱚᱠᱠᱷᱚ ᱵᱚ ᱥᱛᱷᱤᱨᱚᱭᱟ᱾ ᱡᱩᱫᱤ ᱮᱠᱟᱛᱷᱟᱨᱮ ᱢᱟᱨᱟᱝ ᱠᱟᱹᱢᱤ ᱞᱟᱹᱜᱤᱫ ᱢᱟᱨᱟᱝ ᱞᱚᱠᱠᱷᱚ ᱵᱚ ᱫᱚᱦᱚᱭᱟ, ᱮᱱᱠᱷᱟᱱ ᱵᱷᱚᱵᱤᱥᱥᱚᱛ ᱨᱮ ᱚᱥᱩᱵᱤᱫᱷᱟ ᱨᱮᱭᱟᱜ ᱪᱟᱱᱥ ᱢᱮᱱᱟᱜᱼᱟ᱾ ᱚᱱᱟᱛᱮ ᱡᱚᱛᱚ ᱦᱚᱲ ᱱᱮᱦᱚᱨ, ᱦᱩᱰᱤᱧ ᱦᱩᱰᱤᱧ ᱠᱟᱹᱢᱤ ᱠᱷᱚᱱ ᱜᱮ ᱢᱟᱨᱟᱝ ᱪᱮᱫ ᱞᱮᱠᱟ ᱛᱮᱵᱚ ᱢᱟᱨᱟᱝᱟ, ᱪᱮᱫ ᱞᱮᱠᱟᱛᱮ ᱢᱟᱨᱟᱝᱚᱜᱼᱟ, ᱚᱱᱟ ᱨᱮᱭᱟᱜ ᱞᱚᱠᱠᱷᱚ ᱵᱚ ᱫᱚᱦᱚᱭᱟ᱾ ᱡᱩᱫᱤ ᱮᱠᱟᱛᱷᱟᱨᱮ ᱟᱵᱚ ᱢᱟᱨᱟᱝ ᱞᱚᱠᱠᱷᱚ ᱵᱚ ᱫᱚᱦᱚᱭᱟ, ᱮᱱᱠᱷᱟᱱ ᱫᱚ ᱵᱷᱚᱵᱤᱥᱥᱚᱛ ᱨᱮ ᱟᱵᱚ ᱞᱟᱹᱜᱤᱫ ᱚᱥᱩᱵᱤᱫᱷᱟ ᱦᱩᱭ ᱫᱟᱲᱮᱭᱟᱜᱼᱟ᱾ ᱚᱱᱟᱛᱮ ᱡᱚᱛᱚ ᱦᱚᱲ ᱠᱚᱜᱮ ᱱᱮᱦᱚᱨ, ᱟᱵᱚ ᱦᱩᱰᱤᱧ ᱠᱷᱚᱱ ᱵᱚ ᱢᱟᱨᱟᱝ ᱟᱠᱟᱱᱟ ᱡᱟᱦᱟᱸ ᱞᱮᱠᱟ, ᱚᱱᱠᱟᱜᱮ ᱦᱩᱰᱤᱧ ᱦᱩᱰᱤᱧ ᱠᱟᱹᱢᱤ ᱠᱷᱚᱱ ᱜᱮ ᱢᱟᱨᱟᱝ ᱞᱟᱹᱜᱤᱫ ᱪᱮᱥᱴᱟ ᱵᱚ ᱫᱚᱦᱚᱭᱟ, ᱢᱟᱨᱟᱝ ᱞᱟᱹᱜᱤᱫ ᱵᱚ ᱪᱤᱱᱛᱟᱹᱭᱟ, ᱮᱱᱠᱷᱟᱱ ᱱᱤᱦᱟᱹᱛᱤ ᱟᱵᱚᱣᱟᱜ ᱪᱤᱱᱛᱟᱹ ᱫᱷᱟᱨᱟ ᱴᱷᱤᱠ ᱥᱟᱺᱦᱤᱡ ᱦᱩᱭᱩᱜᱼᱟ, ᱴᱷᱤᱠ ᱨᱮᱵᱚ ᱪᱤᱱᱛᱟᱹ ᱫᱟᱲᱮᱭᱟᱜᱼᱟ, ᱴᱷᱤᱠ ᱨᱮ ᱟᱵᱚᱣᱟᱜ ᱞᱚᱠᱠᱷᱚ ᱥᱛᱷᱚᱞ ᱨᱮᱵᱚ ᱥᱮᱴᱮᱨ ᱫᱟᱲᱮᱭᱟᱜᱼᱟ᱾ ᱚᱱᱟ ᱛᱮᱜᱮ ᱡᱚᱛᱚ ᱦᱚᱲ ᱠᱚᱜᱮ ᱱᱮᱦᱚᱨ, ᱟᱵᱚ ᱦᱩᱰᱤᱧ ᱠᱷᱚᱱ ᱢᱟᱨᱟᱝᱚᱜ ᱢᱟ, ᱦᱩᱰᱤᱧ ᱠᱟᱹᱢᱤ ᱠᱷᱚᱱ ᱢᱟᱨᱟᱝ ᱠᱟᱹᱢᱤ ᱞᱟᱹᱜᱤᱫ ᱵᱚ ᱪᱮᱥᱴᱟᱭ ᱢᱟ᱾ ᱟᱵᱚᱣᱟᱜ ᱞᱚᱠᱠᱷᱚ ᱡᱟᱦᱟᱸ ᱛᱤᱱᱟᱹᱜ ᱢᱮᱱᱟᱜᱼᱟ, ᱚᱱᱟ ᱞᱚᱠᱠᱷᱚ ᱨᱮ ᱱᱤᱦᱟᱹᱛᱤ ᱵᱚ ᱥᱮᱴᱮᱨᱚᱜᱼᱟ᱾